ᱟᱹᱨᱤᱪᱟᱹᱞᱤ ᱪᱮᱛᱟᱱ ᱨᱮ ᱵᱟᱨ ᱢᱟᱦᱟ ᱜᱟᱯᱟᱞᱢᱟᱨᱟᱣ ᱦᱩᱭ ᱥᱟᱹᱛ ᱟᱠᱟᱱᱟ, ᱡᱟᱦᱟᱸ ᱫᱚ ᱰᱷᱮᱝᱠᱟᱱᱟᱲ ᱦᱚᱱᱚᱛ ᱠᱚᱱᱴᱟᱯᱟᱲ ᱟᱹᱛᱩ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱳᱰᱤᱥᱟ ᱦᱚᱛᱮᱡ ᱛᱮ, ᱡᱟᱦᱟᱸ ᱫᱚ ᱥᱴᱮᱴ ᱥᱮᱢᱤᱱᱟᱨ ᱦᱩᱭ ᱥᱟᱹᱛ ᱟᱠᱟᱱᱟ᱾ ᱟᱨ ᱱᱚᱣᱟ ᱥᱮᱢᱤᱱᱟᱨ ᱫᱚ ᱠᱮᱵᱚᱞ ᱟᱹᱨᱤᱪᱟᱹᱞᱤ ᱪᱮᱛᱟᱱ ᱨᱮᱜᱮ ᱜᱟᱞᱚᱪ ᱜᱚᱴᱟ ᱦᱩᱭᱩᱜ ᱠᱟᱱ ᱛᱟᱦᱮᱸ ᱫᱚ᱾ ᱱᱤᱛ ᱵᱚ ᱢᱮᱱ ᱦᱚᱪᱚᱭᱮᱫᱼᱟ ᱫᱚ, ᱟᱵᱚᱣᱟᱜ ᱠᱚᱥᱴᱚᱢᱟᱨᱤ ᱞᱚ ᱵᱟᱹᱱᱩᱜ ᱤᱫᱤ ᱠᱟᱛᱮᱫ ᱦᱤᱱᱫᱩ ᱠᱚᱥᱴᱚᱢᱟᱨᱤ ᱞᱚ ᱛᱮ ᱟᱵᱚ ᱠᱚ ᱦᱤᱥᱟᱹᱵᱮᱫ ᱵᱚᱱᱟ᱾ ᱟᱨ ᱚᱱᱟ ᱞᱟᱹᱜᱤᱫ ᱜᱮ ᱱᱤᱛ ᱜᱚᱴᱟ ᱫᱤᱥᱚᱢ ᱨᱮᱜᱮ ᱪᱟᱨᱪᱟ ᱦᱩᱭᱩᱜ ᱠᱟᱱᱟ ᱫᱚ, ᱟᱵᱚᱣᱟᱜ ᱠᱚᱥᱴᱚᱢᱟᱨᱤ ᱞᱚ ᱚᱠᱟ ᱞᱮᱠᱟ ᱨᱮᱵᱚ ᱵᱮᱱᱟᱣ ᱨᱩᱣᱟᱹᱲᱟ ᱟᱨ ᱜᱚᱢᱮᱴ ᱴᱷᱮᱱ ᱵᱚ ᱯᱟᱥ ᱦᱚᱪᱚᱭᱟ ᱢᱮᱱᱛᱮ ᱠᱚ ᱞᱟᱹᱭ ᱦᱚᱪᱚᱭᱮᱫᱼᱟ᱾ ᱚᱱᱟ ᱞᱮᱠᱟᱜᱮ ᱰᱷᱮᱝᱠᱟᱱᱟᱲ ᱦᱚᱱᱚᱛ ᱨᱮᱱᱟᱝ ᱠᱚᱱᱴᱟᱯᱟᱲ ᱟᱹᱛᱩ ᱨᱮ ᱵᱟᱨ ᱢᱟᱦᱟ ᱥᱮᱢᱤᱱᱟᱨ ᱦᱩᱭ ᱥᱟᱹᱛ ᱟᱠᱟᱱᱟ, ᱡᱟᱦᱟᱸ ᱫᱚ ᱥᱚᱱᱤᱵᱟᱨ ᱟᱨ ᱨᱚᱵᱤᱵᱟᱨ ᱦᱤᱞᱳᱜ᱾ ᱟᱨ ᱱᱚᱣᱟ ᱵᱟᱨ ᱢᱟᱦᱟ ᱥᱮᱢᱤᱱᱟᱨ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱫᱤᱥᱚᱢ ᱜᱚᱰᱮᱛ ᱵᱟᱵᱟ ᱛᱚᱥᱤᱞᱫᱟᱨ ᱦᱟᱸᱥᱫᱟ, ᱳᱰᱤᱥᱟ ᱯᱚᱱᱚᱛ ᱯᱟᱨᱜᱟᱱᱟ ᱵᱟᱵᱟ ᱱᱟᱨᱟᱭᱚᱬ ᱢᱩᱨᱢᱩ, ᱥᱟᱶᱛᱮ ᱵᱟᱞᱮᱥᱚᱨ ᱡᱤᱞᱟ ᱯᱟᱨᱜᱟᱱᱟ ᱥᱟᱶᱛᱮ ᱟᱡ ᱨᱤᱱ ᱥᱟᱯᱟᱵ ᱛᱤ ᱠᱚ, ᱢᱚᱭᱩᱨᱵᱷᱚᱸᱡᱽ ᱡᱤᱞᱟ ᱯᱟᱨᱜᱟᱱᱟ ᱟᱡ ᱨᱤᱱ ᱥᱟᱯᱟᱵ ᱛᱤ ᱠᱚ, ᱠᱮᱧᱡᱷᱤᱨ ᱫᱤᱥᱚᱢ ᱯᱟᱨᱜᱟᱱᱟ ᱵᱟᱵᱟ ᱟᱡ ᱨᱤᱱ ᱥᱟᱯᱟᱵ ᱛᱤ ᱠᱚ, ᱱᱚᱝᱠᱟ ᱜᱮ ᱟᱭᱢᱟ ᱜᱟᱱ ᱜᱟᱹᱠᱷᱩᱲᱤᱭᱟᱹ ᱪᱮ ᱟᱭᱢᱟ ᱜᱟᱱ ᱯᱟᱨᱜᱟᱱᱟ ᱵᱟᱵᱟ ᱠᱚ ᱚᱸᱰᱮ ᱥᱮᱴᱮᱨ ᱛᱟᱦᱮᱸ ᱠᱟᱛᱮ ᱱᱚᱣᱟ ᱟᱹᱨᱤᱪᱟᱹᱞᱤ ᱪᱮᱛᱟᱱ ᱨᱮ ᱜᱟᱞᱚᱪ ᱜᱚᱴᱟ ᱞᱮᱫᱼᱟ ᱠᱚ᱾ ᱟᱨᱦᱚᱸ ᱯᱟᱨᱜᱟᱱᱟ ᱵᱟᱵᱟ ᱠᱚ ᱱᱚᱣᱟ ᱠᱚ ᱢᱮᱱ ᱦᱚᱪᱚ ᱟᱠᱟᱫ ᱫᱚ, ᱱᱚᱣᱟ ᱡᱟᱦᱟᱸ ᱜᱟᱯᱟᱞᱢᱟᱨᱟᱣ ᱵᱟᱵᱟᱨᱥᱤᱧ ᱦᱩᱭᱱᱟ, ᱱᱚᱣᱟ ᱜᱮ ᱯᱷᱟᱭᱱᱟᱞ ᱮᱱᱟ ᱢᱮᱱᱛᱮ ᱫᱚ ᱵᱟᱭ ᱦᱩᱭ ᱟᱠᱟᱱᱟ᱾ ᱟᱨᱦᱚᱸ ᱱᱚᱣᱟ ᱟᱹᱨᱤᱪᱟᱹᱞᱤ ᱪᱮᱛᱟᱱ ᱨᱮ ᱪᱮ ᱟᱨ ᱱᱚᱣᱟ ᱡᱟᱦᱟᱸ ᱠᱚᱥᱴᱚᱢᱟᱨᱤ ᱞᱚ ᱚᱞᱚᱜᱚᱜ ᱠᱟᱱᱟ, ᱚᱞ ᱛᱚᱞᱚᱜᱚᱜ ᱠᱟᱱᱟ, ᱱᱚᱣᱟ ᱪᱮᱛᱟᱱ ᱨᱮᱫᱚ ᱦᱚᱭᱛᱳ ᱟᱨᱦᱚᱸ ᱫᱩᱯᱲᱩᱵ ᱠᱟᱛᱮᱫ ᱟᱨᱦᱚᱸ ᱚᱠᱟ ᱠᱚᱵᱚ ᱵᱟᱭ ᱥᱮᱞᱮᱫ ᱟᱠᱟᱱᱟ, ᱚᱱᱟ ᱠᱚᱵᱚ ᱥᱮᱞᱮᱫ ᱫᱟᱲᱮᱭᱟᱜ ᱜᱮᱭᱟ ᱢᱮᱱᱛᱮ ᱠᱚ ᱢᱮᱱ ᱦᱚᱪᱚ ᱟᱠᱟᱫᱼᱟ᱾ ᱪᱮᱠᱟᱛᱮ ᱟᱵᱚᱨᱮᱱ ᱡᱟᱦᱟᱸᱭ ᱯᱟᱨᱜᱟᱱᱟ ᱠᱚ ᱡᱤᱞᱟᱹ ᱟᱹᱰᱤ ᱟᱸᱴ ᱮᱴᱟᱜ ᱡᱤᱞᱟᱹᱛᱮ ᱱᱚᱣᱟ ᱠᱟᱛᱷᱟ ᱠᱚ ᱪᱮᱫᱚᱜ ᱵᱟᱠᱷᱨᱟ ᱠᱚ ᱫᱟᱹᱲ ᱟᱹᱪᱩᱨ ᱞᱮᱫᱼᱟ᱾ ᱟᱨ ᱢᱟᱲᱟᱝ ᱠᱷᱚᱱ ᱜᱮ ᱱᱚᱝᱠᱟ ᱵᱚᱱ ᱜᱟᱯᱟᱞ ᱢᱟᱨᱟᱣ ᱞᱮᱱᱟ ᱡᱮ ᱟᱵᱚ ᱫᱚ ᱢᱟᱹᱡᱷᱤ ᱢᱚᱦᱚᱞ ᱨᱮᱵᱚᱱ ᱢᱮᱥᱟᱜᱼᱟ ᱟᱨ ᱢᱟᱹᱡᱷᱤ ᱢᱚᱦᱚᱞ ᱨᱮ ᱫᱚ ᱢᱤᱫᱴᱟᱝ ᱟᱨ ᱥᱳᱥᱤᱭᱟᱞ ᱥᱤᱥᱴᱮᱢ ᱵᱚᱸᱜᱟ ᱵᱩᱨᱩ ᱨᱮᱦᱚᱸ ᱡᱚᱛᱮ ᱨᱮ ᱜᱷᱚᱱᱴᱤ ᱫᱟᱞ ᱠᱮᱜᱼᱟ ᱰᱷᱚᱝ ᱢᱮᱱᱛᱮ, ᱱᱩᱲᱤᱭᱟᱹᱢ ᱯᱚᱥᱟᱜ ᱠᱮᱜᱼᱟ, ᱵᱟᱢᱲᱮᱢ ᱮᱢᱟ ᱫᱮᱭᱟ, 5-10 ᱴᱟᱠᱟᱢ ᱪᱟᱯᱟᱫ ᱠᱮᱜᱼᱟ, ᱚᱸᱰᱮ ᱫᱚ ᱵᱞᱮᱥᱤᱝ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱚ ᱱᱟᱦᱟᱜ ᱫᱤᱥᱚᱢ ᱜᱚᱰᱮᱛ᱾ ᱱᱚᱰᱮ ᱡᱮ ᱵᱟᱵᱟᱨᱥᱤᱧ ᱱᱚᱣᱟ ᱰᱷᱮᱝᱠᱟᱱᱟᱲ ᱦᱚᱱᱚᱛ ᱠᱚᱱᱴᱟᱯᱟᱲ ᱟᱹᱛᱩ ᱨᱮ ᱦᱩᱭᱱᱟ, ᱪᱮᱫ ᱠᱚᱯᱮ ᱜᱟᱯᱟᱞᱢᱟᱨᱟᱣ ᱜᱚᱴᱟ ᱠᱮᱫᱟ? ᱱᱚᱰᱮ ᱫᱚ ᱵᱟᱨᱥᱤᱧᱟᱜ ᱡᱟᱦᱟᱸ ᱢᱚᱦᱟᱥᱮᱢᱞᱮᱫ ᱛᱟᱦᱮᱸ ᱞᱮᱱᱟ, ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱳᱰᱤᱥᱟ ᱯᱚᱱᱚᱛ, ᱱᱚᱣᱟ ᱫᱚ ᱦᱩᱭᱩᱜ ᱠᱟᱱᱟ ᱫᱚᱥᱟᱨ ᱢᱚᱦᱟᱥᱮᱢᱞᱮᱫ ᱛᱟᱦᱮᱸ ᱞᱮᱱᱟ᱾ ᱮᱛᱚᱦᱚᱵ ᱥᱟᱛᱟᱢ ᱫᱚ ᱛᱟᱦᱮᱸ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱤᱥ ᱟᱨ ᱩᱫᱤᱥ᱾ ᱟᱨ ᱫᱚᱥᱟᱨ ᱥᱟᱛᱟᱢ ᱫᱚ ᱛᱟᱦᱮᱸ ᱞᱮᱱᱟ ᱟᱵᱚᱣᱟᱜ ᱥᱮᱫᱟᱭ ᱥᱟᱶᱛᱟ ᱟᱹᱨᱤᱪᱟᱹᱞᱤ, ᱥᱟᱱᱛᱟᱲ ᱥᱟᱶᱛᱟ ᱟᱹᱨᱤᱪᱟᱹᱞᱤ ᱡᱟᱦᱟᱱᱟᱜ ᱰᱨᱟᱯᱷᱴ ᱟᱠᱟᱱᱟ, ᱚᱱᱟ ᱪᱮᱛᱟᱱ ᱨᱮ ᱢᱟᱱᱮ ᱥᱚᱞᱦᱮ ᱞᱟᱹᱜᱤᱫ ᱛᱮ, ᱚᱱᱟ ᱴᱷᱟᱲᱚ ᱜᱚᱴᱟᱭ ᱞᱟᱹᱜᱤᱫ ᱛᱮ, ᱢᱟᱱᱮ ᱯᱚᱱᱚᱛ ᱦᱚᱛᱮ ᱛᱮ᱾ ᱟᱪᱪᱷᱟ, ᱚᱱᱟ ᱡᱮ ᱟᱹᱨᱤᱪᱟᱹᱞᱤ ᱨᱮ ᱚᱱᱟ ᱜᱚᱱᱚᱝ ᱮᱯᱮᱢ ᱠᱟᱛᱷᱟ ᱠᱚ ᱚᱞ ᱟᱠᱟᱱᱟ, ᱠᱩᱲᱤ ᱦᱚᱸ, ᱢᱟᱱᱮ ᱠᱩᱲᱤ ᱯᱟᱦᱴᱟ ᱨᱮᱱ ᱦᱚᱸ ᱪᱟᱹᱰᱤ ᱠᱚᱠᱚ ᱵᱚᱸᱜᱟᱭᱟ, ᱡᱩᱫᱤ ᱛᱤᱱᱟᱹᱜ ᱴᱟᱠᱟ ᱜᱚᱱᱚᱝ ᱮ ᱮᱢᱟ, ᱚᱱᱠᱟ ᱫᱷᱟᱨᱟ ᱚᱞ ᱟᱠᱟᱱᱟ, ᱚᱱᱟ ᱠᱚᱫᱚ ᱪᱮᱫ ᱞᱮᱠᱟ ᱨᱩᱣᱟᱹᱲᱮᱜᱼᱟ ᱯᱮ? ᱟᱪᱪᱷᱟ, ᱱᱚᱣᱟ ᱫᱚ ᱦᱟᱸᱜ ᱱᱚᱝᱠᱟ ᱟᱠᱟᱱᱟ, ᱱᱚᱜᱼᱚᱭ ᱱᱟᱦᱟᱜ ᱮᱦᱚᱵ ᱨᱮᱜᱮᱧ ᱢᱮᱱ ᱠᱮᱜᱼᱟ, ᱱᱚᱣᱟ ᱫᱚ ᱰᱨᱟᱯᱷᱴ ᱵᱮᱱᱟᱣ ᱟᱠᱟᱱᱟ᱾ ᱱᱚᱣᱟ ᱛᱤᱱᱟᱹᱜ ᱜᱟᱱ ᱡᱟᱦᱟᱱᱟᱜ ᱪᱮᱫ ᱦᱩᱭᱩᱜ ᱠᱟᱱᱟ, ᱚᱱᱟ ᱪᱮᱛᱟᱱ ᱨᱮ ᱱᱚᱣᱟ ᱫᱤᱥᱚᱢ ᱨᱮ ᱡᱚᱛᱚ ᱦᱚᱱᱚᱛ, ᱢᱟᱱᱮ ᱚᱠᱟ ᱥᱮᱫ ᱨᱮ ᱡᱩᱫᱤ ᱱᱟᱦᱟᱜ ᱱᱚᱣᱟ ᱮᱦᱚᱵ ᱨᱮ ᱡᱟᱦᱟᱸ ᱚᱞ ᱟᱠᱟᱱᱟ, ᱱᱚᱰᱮ ᱟᱨ ᱢᱤᱫᱴᱟᱝ ᱦᱩᱭᱩᱜ ᱠᱟᱱᱟ, ᱱᱚᱣᱟ ᱡᱟᱦᱟᱸ ᱚᱞ ᱟᱠᱟᱱᱟ, ᱱᱚᱣᱟ ᱦᱚᱸ ᱟᱵᱚ ᱯᱮᱭᱟ ᱯᱩᱱᱭᱟᱹ ᱯᱚᱱᱚᱛ ᱨᱮᱱ ᱦᱚᱲ ᱤᱫᱤ ᱠᱟᱛᱮ ᱚᱞ ᱟᱠᱟᱱᱟ᱾ ᱚᱠᱟ ᱠᱚᱨᱮ ᱱᱟᱦᱟᱜ ᱚᱱᱟ ᱫᱚ ᱪᱮᱫ ᱠᱟᱱᱟ, ᱦᱟᱸᱰᱮ ᱱᱟᱰᱮ ᱫᱩᱲᱩᱵ ᱦᱩᱭ ᱞᱮᱱ ᱜᱮᱭᱟ᱾ ᱟᱫᱚ ᱚᱠᱟ ᱠᱚᱨᱮ ᱪᱮᱫ ᱞᱮᱠᱟ ᱟᱠᱟᱱᱟ, ᱚᱠᱟ ᱠᱚ ᱡᱩᱫᱤ ᱵᱟᱹᱲᱤᱡ ᱟᱠᱟᱱᱟ, ᱮᱱᱠᱷᱟᱱ ᱚᱱᱟ ᱠᱚᱢᱟ ᱱᱟᱦᱟᱜ ᱥᱟᱭᱤᱰ ᱦᱩᱭᱩᱜᱼᱟ᱾ ᱟᱨ ᱚᱠᱟ ᱠᱚ ᱵᱟᱭ ᱥᱮᱞᱮᱫ ᱟᱠᱟᱱ ᱠᱷᱟᱱ, ᱚᱱᱟ ᱠᱚᱵᱚᱱ ᱥᱮᱞᱮᱫᱟ᱾ ᱟᱨ ᱱᱚᱜᱼᱚ ᱱᱚᱝᱠᱟ ᱱᱟᱦᱟᱜ ᱩᱭᱦᱟᱹᱨ ᱟᱠᱟᱱᱟ ᱱᱚᱣᱟ ᱠᱚᱫᱚ᱾ ᱛᱮᱦᱮᱧ ᱱᱚᱰᱮ ᱢᱟᱹᱡᱷᱤ ᱵᱟᱵᱟ ᱠᱚ ᱞᱟᱹᱭᱮᱫ ᱛᱟᱦᱮᱱ ᱫᱚ, ᱱᱚᱣᱟ ᱵᱚᱦᱤ ᱦᱚᱸ ᱟᱠᱚ ᱴᱷᱮᱱ ᱵᱟᱭ ᱥᱮᱴᱮᱨ ᱟᱠᱟᱱᱟ, ᱱᱚᱣᱟ ᱡᱟᱦᱟᱸ ᱰᱨᱟᱯᱷᱴ ᱵᱚᱦᱤ ᱵᱤᱱ ᱞᱟᱹᱭᱮᱫᱼᱟ, ᱵᱟᱭ ᱥᱮᱴᱮᱨ ᱟᱠᱟᱱᱟ᱾ ᱦᱮᱸ, ᱦᱮᱸ, ᱚᱵᱚᱥᱥᱚ ᱚᱱᱟ ᱦᱚᱸ ᱥᱟᱹᱨᱤ ᱠᱟᱛᱷᱟ ᱜᱮ᱾ ᱪᱮᱫᱟᱜ ᱥᱮ ᱱᱚᱣᱟ ᱡᱟᱦᱟᱸ ᱯᱚᱛᱚᱵ ᱫᱚ, ᱡᱟᱦᱟᱸ ᱱᱚᱣᱟ ᱮᱠᱪᱩᱭᱮᱞᱤ 2016 ᱨᱮ ᱪᱷᱟᱯᱟ ᱟᱠᱟᱱᱟ᱾ ᱟᱨ ᱚᱱᱟ ᱞᱟᱦᱟᱨᱮ ᱡᱟᱦᱟᱸ ᱢᱤᱫᱴᱟᱝ ᱢᱚᱦᱟᱥᱮᱢᱞᱮᱫ ᱦᱩᱭ ᱞᱮᱱᱟ, ᱟᱵᱚ ᱳᱰᱤᱥᱟ ᱨᱮᱜᱮ ᱦᱩᱭ ᱞᱮᱱᱟ, ᱚᱱᱟ ᱫᱚ ᱨᱟᱹᱭᱥᱚᱱ ᱨᱮ ᱦᱩᱭ ᱞᱮᱱᱟ, ᱩᱱ ᱠᱚᱨᱮ ᱠᱷᱚᱱ ᱦᱟᱹᱴᱤᱧ ᱟᱠᱟᱱ ᱜᱮᱭᱟ᱾ ᱤᱠᱷᱟᱹᱱ ᱛᱤᱱᱟᱹᱜ ᱜᱟᱱ ᱡᱟᱭᱜᱟ ᱠᱚᱫᱚ ᱱᱤᱛ ᱫᱷᱟᱹᱨᱤᱡ ᱟᱹᱛᱩ ᱛᱮᱫᱚ ᱟᱹᱣᱨᱤ ᱥᱮᱴᱮᱨᱚᱜ ᱜᱮᱭᱟ᱾ ᱱᱚᱝᱠᱟ ᱪᱮ ᱱᱚᱰᱮ ᱯᱨᱟᱭ ᱧᱮᱞᱚᱜ ᱠᱟᱱᱟ, ᱰᱷᱮᱝᱠᱟᱱᱟᱞ ᱨᱮᱦᱚᱸ ᱯᱟᱞᱮᱱ ᱵᱮᱥᱛᱮ ᱵᱟᱭ ᱥᱮᱴᱮᱨ ᱟᱠᱟᱱᱟ᱾ ᱪᱮᱫᱟᱜ ᱥᱮ ᱚᱱᱟᱛᱮ ᱵᱟᱭ ᱥᱮᱴᱮᱨ ᱟᱠᱟᱱ ᱠᱷᱟᱹᱛᱤᱨ ᱟᱠᱚ ᱟᱠᱚ ᱵᱷᱤᱛᱤᱨ ᱨᱮ ᱯᱟᱨᱜᱟᱱᱟ ᱵᱟᱵᱟ ᱠᱚ, ᱯᱤᱲ ᱯᱟᱨᱜᱟᱱᱟ ᱵᱟᱵᱟ ᱠᱚ ᱪᱮ ᱢᱟᱹᱡᱷᱤ ᱵᱟᱵᱟ ᱠᱚ ᱥᱮ ᱟᱨ ᱪᱮ ᱟᱹᱛᱩ ᱨᱮᱱ ᱦᱚᱲ ᱠᱚ ᱥᱟᱞᱟᱜ ᱱᱚᱣᱟ ᱪᱮᱛᱟᱱ ᱨᱮ ᱩᱱᱟᱹᱜ ᱵᱮᱥ ᱞᱮᱠᱟ ᱜᱟᱞᱢᱟᱨᱟᱣ ᱵᱟᱭ ᱦᱩᱭ ᱫᱟᱲᱮ ᱟᱠᱟᱫᱼᱟ᱾ ᱟᱫᱚ ᱱᱤᱛ ᱫᱚ ᱟᱨᱦᱚᱸ ᱱᱚᱣᱟ ᱫᱚ ᱟᱨᱦᱚᱸ ᱛᱟᱠᱮ ᱮᱢᱟ ᱟᱠᱟᱫ ᱠᱚᱣᱟ᱾ ᱪᱮᱫᱟᱜ ᱥᱮ ᱟᱵᱚ ᱱᱟᱦᱟᱜ ᱡᱟᱦᱟᱸ ᱥᱤᱧᱚᱛ ᱫᱤᱥᱚᱢ ᱨᱮ ᱡᱟᱦᱟᱸ ᱱᱮᱥᱱᱟᱞ ᱞᱮᱵᱮᱞ ᱫᱩᱯᱲᱩᱵ ᱡᱟᱦᱟᱱᱟᱜ ᱦᱩᱭᱩᱜᱼᱟ ᱵᱮᱛᱠᱩᱸᱫᱽᱨᱤ ᱰᱟᱹᱦᱤ ᱨᱮ ᱯᱷᱟᱭᱱᱟᱞ ᱞᱟᱦᱟ ᱨᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱟᱵᱚ ᱡᱟᱦᱟᱸ ᱜᱮ ᱢᱮᱱᱟᱜ ᱠᱚᱣᱟ ᱚᱱᱚᱞᱤᱭᱟᱹ ᱜᱟᱶᱛᱟ ᱠᱚ ᱟᱨ ᱮᱴᱟᱜ ᱜᱟᱶᱛᱟ ᱠᱚ, ᱡᱚᱛᱚ ᱠᱚ, ᱟᱫᱚ ᱚᱱᱟ ᱞᱟᱦᱟᱛᱮ ᱢᱤᱫᱴᱟᱝ ᱫᱟᱣ ᱮᱢᱚᱜᱚᱜ ᱠᱟᱱᱟ, ᱪᱮᱫ ᱞᱮᱠᱟᱛᱮ ᱡᱚᱛᱚ ᱯᱚᱱᱚᱛ ᱠᱷᱚᱱ ᱱᱚᱣᱟ ᱤᱫᱤ ᱠᱟᱛᱮᱫ ᱵᱮᱥ ᱞᱮᱠᱟ ᱵᱩᱴᱟᱹ ᱛᱮ ᱥᱮᱴᱮᱨᱚᱜᱼᱟ᱾ ᱟᱨ ᱟᱪᱪᱷᱟ, ᱠᱩᱞᱤ ᱵᱮᱱᱟᱞᱤᱧ, ᱡᱟᱦᱟᱸ 2016 ᱨᱮ ᱱᱚᱣᱟ ᱢᱟᱯᱮ ᱰᱨᱟᱯᱷᱴ ᱠᱮᱜᱼᱟ᱾ ᱦᱳᱭ᱾ ᱟᱪᱪᱷᱟ, ᱱᱤᱛᱚᱜ ᱮᱱᱟᱝ ᱪᱟᱨᱪᱟ ᱱᱚᱝᱠᱟ ᱧᱮᱞᱚᱜᱚᱜ ᱠᱟᱱᱟ ᱱᱚᱣᱟ ᱪᱮᱛᱟᱱ ᱨᱮ? ᱟᱫᱚ ᱦᱳᱭ, ᱚᱱᱟ ᱦᱚᱸ ᱠᱟᱛᱷᱟ ᱜᱮ, 2016 ᱨᱮ ᱡᱟᱦᱟᱸ ᱰᱨᱟᱯᱷᱴ ᱫᱚ ᱦᱩᱭ ᱟᱠᱟᱱ ᱜᱮᱭᱟ᱾ ᱟᱨ ᱛᱟᱞᱟᱨᱮ ᱪᱮᱫ ᱦᱩᱭᱮᱱᱟ, ᱟᱵᱚ ᱠᱚᱨᱳᱱᱟ ᱠᱷᱟᱹᱛᱤᱨ ᱛᱮ ᱯᱨᱟᱭ ᱟᱵᱚ ᱱᱚᱜᱼᱚ ᱱᱟ ᱡᱮ 19-20, ᱚᱱᱟ ᱫᱚ ᱠᱚᱨᱳᱱᱟ ᱠᱷᱟᱹᱛᱤᱨ ᱛᱮ ᱱᱚᱣᱟ ᱫᱚ ᱟᱵᱟᱨ ᱟᱵᱚᱣᱟᱜ ᱥᱩᱢᱩᱝ ᱠᱟᱹᱢᱤ ᱫᱚ ᱵᱟᱝᱜᱮ, ᱯᱟᱞᱮᱱ ᱥᱚᱨᱠᱟᱨᱟᱜ ᱠᱟᱹᱢᱤ ᱠᱚᱦᱚᱸ ᱵᱚᱱᱫ ᱧᱚᱜ ᱞᱮᱱ ᱜᱮᱭᱟ᱾ ᱟᱫᱚ ᱚᱱᱟᱛᱮ ᱠᱚᱨᱳᱱᱟ ᱠᱷᱟᱹᱛᱤᱨ ᱛᱮ ᱛᱷᱤᱨ ᱛᱷᱟᱨ ᱦᱩᱭ ᱞᱮᱱᱟ᱾ ᱟᱫᱚ ᱚᱱᱟᱛᱮ ᱟᱨᱦᱚᱸ ᱩᱭᱦᱟᱹᱨ ᱮᱱᱟ, ᱟᱨ ᱱᱤᱛᱚᱜ ᱡᱟᱦᱟᱸ ᱞᱮᱠᱟ ᱟᱵᱚ ᱟᱨᱚ ᱢᱤᱫ ᱦᱩᱭᱮᱱᱟ, ᱱᱤᱛ ᱟᱵᱚ ᱡᱟᱦᱟᱸ ᱛᱤᱱ ᱨᱮ ᱵᱷᱟᱨᱚᱛ ᱨᱮ ᱱᱟᱦᱟᱜ ᱟᱵᱚ ᱫᱚ ᱨᱟᱥᱴᱨᱚᱯᱚᱛᱤ ᱞᱮᱠᱟᱛᱮ ᱟᱵᱚᱨᱮᱱ ᱦᱚᱲ ᱟᱵᱚ ᱴᱷᱟᱶ ᱮ ᱧᱟᱢ ᱠᱮᱫ ᱠᱷᱟᱱ, ᱟᱫᱚ ᱱᱚᱣᱟ ᱦᱚᱸ ᱟᱨᱦᱚᱸ ᱜᱟᱞᱢᱟᱨᱟᱣ ᱜᱚᱴᱟᱭᱮᱱᱟ, ᱢᱤᱫᱴᱮᱱ ᱡᱟᱦᱟᱸ ᱠᱟᱹᱢᱤ ᱟᱛᱨᱟ ᱟᱠᱟᱱᱟ, ᱟᱵᱚᱨᱮᱱ ᱦᱚᱲ ᱯᱨᱮᱥᱤᱰᱮᱱᱴ ᱢᱮᱱᱟᱭ ᱨᱮᱜᱮ ᱱᱚᱣᱟ ᱠᱟᱹᱢᱤ ᱦᱚᱸ ᱪᱮᱫ ᱞᱮᱠᱟ ᱛᱮᱵᱚᱱ ᱥᱟᱹᱛᱟ, ᱱᱚᱜᱼᱚ ᱱᱚᱣᱟ ᱠᱚ ᱜᱟᱞᱢᱟᱨᱟᱣ ᱜᱚᱴᱟ ᱠᱟᱛᱮ ᱠᱟᱹᱢᱤ ᱦᱚᱨᱟ ᱮᱦᱚᱵ ᱟᱠᱟᱱᱟ ᱟᱨᱦᱚᱸ᱾ ᱟᱪᱪᱷᱟ, ᱟᱨ ᱢᱤᱫ ᱠᱟᱛᱷᱟ ᱱᱚᱰᱮ ᱪᱟᱨᱪᱟᱜ ᱠᱟᱱ ᱛᱟᱦᱮᱸᱫ, ᱱᱚᱣᱟ ᱡᱚ ᱮᱱᱮᱡ ᱥᱮᱨᱮᱧ ᱫᱚ ᱟᱵᱚ ᱟᱹᱨᱤᱪᱟᱹᱞᱤ ᱵᱷᱤᱛᱤᱨ ᱨᱮ ᱦᱤᱡᱩᱜ ᱠᱟᱱᱟ ᱪᱮ ᱵᱟᱝ? ᱦᱚᱸ, ᱱᱚᱰᱮ ᱡᱟᱦᱟᱸ ᱟᱹᱨᱤᱪᱟᱹᱞᱤ ᱚᱞ ᱠᱟᱱᱟ, ᱱᱚᱰᱮ ᱫᱚ ᱪᱤᱠᱟᱹᱛᱮ ᱮᱱᱮᱡ ᱥᱮᱨᱮᱧ ᱢᱟ ᱡᱚᱛᱚ ᱜᱮ ᱢᱮᱱᱟᱜ ᱜᱮᱭᱟ᱾ ᱱᱚᱰᱮ ᱫᱚ ᱱᱚᱣᱟ ᱯᱚᱛᱚᱵ ᱨᱮ ᱦᱩᱰᱤᱧ ᱦᱩᱰᱤᱧ ᱨᱮᱜᱮ ᱱᱚᱰᱮ ᱟᱵᱚ ᱡᱟᱱᱟᱢᱮᱱ ᱠᱷᱚᱱ ᱜᱩᱡᱩᱜ ᱫᱷᱟᱹᱨᱤᱡ ᱱᱟᱦᱟᱜ ᱚᱞ ᱟᱠᱟᱱᱟ᱾ ᱟᱨ ᱚᱱᱟ ᱵᱷᱤᱛᱤᱨ ᱨᱮ ᱮᱱᱮᱡ ᱥᱮᱨᱮᱧ ᱟᱹᱨᱤᱪᱟᱹᱞᱤ ᱦᱚᱸ ᱢᱮᱱᱟᱜᱼᱟ᱾ ᱟᱪᱪᱷᱟ, ᱱᱚᱜᱼᱚᱭ ᱡᱮ ᱱᱚᱰᱮ ᱦᱚᱸ ᱟᱸᱡᱚᱢ ᱞᱮᱱ ᱜᱮᱭᱟ, ᱱᱚᱣᱟ ᱥᱴᱮᱡᱽ ᱨᱮᱜᱮ, ᱟᱪᱪᱷᱟ, ᱢᱟᱹᱡᱷᱤ ᱦᱚᱛᱮᱡ ᱛᱮ ᱜᱟᱯᱟᱞᱢᱟᱨᱟᱣ ᱜᱚᱴᱟ ᱠᱟᱛᱮ ᱡᱟᱦᱟᱸ ᱰᱤᱡᱮ ᱠᱚ ᱮᱱᱮᱡᱮᱜᱼᱟ, ᱱᱚᱣᱟ ᱠᱚᱦᱚᱸ ᱱᱚᱣᱟ ᱟᱹᱨᱤᱪᱟᱹᱞᱤ ᱨᱮ ᱠᱷᱚᱫᱟᱜ ᱢᱟ ᱢᱮᱱᱛᱮ ᱠᱟᱛᱷᱟ ᱨᱟᱠᱟᱵᱚᱜ ᱠᱟᱱ ᱛᱟᱦᱮᱸᱫ᱾ ᱟᱨ ᱱᱚᱣᱟ ᱢᱟᱹᱡᱷᱤ ᱦᱚᱛᱮᱡ ᱛᱮᱜᱮ ᱟᱠᱚ ᱠᱚ ᱢᱟᱹᱡᱷᱤ ᱟᱠᱷᱲᱟ ᱨᱮ ᱫᱩᱲᱩᱵ ᱠᱟᱛᱮ ᱜᱮ ᱰᱤᱡᱮ ᱵᱚ ᱮᱱᱮᱡᱼᱟ ᱢᱮᱱᱛᱮ ᱠᱚ ᱱᱤᱥᱯᱚᱛᱤᱭᱮᱜᱼᱟ᱾ ᱟᱪᱪᱷᱟ, ᱱᱚᱣᱟ ᱠᱚ ᱪᱮᱫ ᱵᱤᱱ ᱢᱮᱱᱟ? ᱟᱫᱚ ᱱᱚᱣᱟ ᱠᱚᱫᱚ ᱦᱩᱭᱩᱜ ᱛᱚ ᱚᱱᱟ ᱟᱹᱛᱩ ᱨᱮᱱ ᱚᱠᱚᱭ ᱠᱚ ᱛᱟᱵᱚᱱ ᱱᱟᱦᱟᱜ ᱢᱟᱹᱡᱷᱤ ᱵᱟᱵᱟ ᱠᱚ ᱪᱮ ᱟᱨ ᱦᱚᱯᱚᱱ ᱠᱚ ᱟᱠᱚ ᱦᱩᱭᱩᱜ ᱛᱚ ᱟᱠᱚᱣᱟᱜ ᱩᱭᱦᱟᱹᱨ ᱚᱠᱟ ᱞᱮᱠᱟ᱾ ᱤᱠᱷᱟᱹᱱ ᱮᱦᱚᱵ ᱨᱮᱜᱮ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱡᱟᱦᱟᱸ ᱛᱤᱱᱨᱮ ᱢᱟᱲᱟᱝ ᱢᱤᱫᱴᱟᱝ ᱫᱚᱥᱟᱨ ᱢᱚᱦᱟᱥᱮᱢᱞᱮᱫ ᱦᱩᱭ ᱞᱮᱱᱟ ᱵᱮᱛᱠᱩᱸᱫᱽᱨᱤ ᱰᱟᱹᱦᱤ ᱨᱮ, ᱚᱱᱟ ᱵᱟᱯᱞᱟ ᱨᱮᱱᱟᱜ ᱟᱹᱨᱤᱪᱟᱹᱞᱤ ᱪᱮᱛᱟᱱ ᱨᱮ ᱜᱟᱞᱢᱟᱨᱟᱣ ᱛᱟᱦᱮᱸ ᱞᱮᱱᱟ᱾ ᱟᱫᱚ ᱩᱱ ᱨᱮᱜᱮ ᱚᱱᱟ ᱨᱮᱱᱟᱜ ᱨᱮᱡᱩᱞᱮᱥᱚᱱ ᱨᱮᱦᱚᱸ ᱚᱞ ᱞᱮᱱᱟ, ᱟᱵᱚ ᱵᱟᱯᱞᱟ ᱠᱚᱨᱮ ᱪᱮ ᱟᱨ ᱮᱴᱟᱜ ᱠᱚᱨᱮ ᱰᱤᱡᱮ ᱮᱱᱮᱡ ᱫᱚ ᱢᱟᱱᱟ ᱜᱮ ᱢᱮᱱᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱫᱚ ᱚᱞ ᱛᱚᱞ ᱫᱚ ᱦᱩᱭ ᱟᱠᱟᱱᱟ᱾ ᱦᱩᱭᱛᱚ ᱚᱱᱟ ᱴᱷᱤᱠ ᱥᱟᱺᱦᱤᱡ ᱟᱵᱚ ᱵᱩᱴᱟᱹ ᱛᱮ ᱵᱟᱝ ᱥᱮᱴᱮᱨ ᱟᱠᱟᱱᱟ᱾ ᱤᱠᱷᱟᱹᱱ ᱰᱤᱡᱮ ᱮᱱᱮᱡ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱜᱼᱚ ᱱᱟ ᱟᱵᱚᱣᱟᱜ ᱡᱟᱦᱟᱸ ᱪᱮ ᱵᱟᱯᱞᱟ ᱠᱚᱨᱮ ᱮᱢᱟᱱ ᱛᱮᱢᱟᱱᱟᱜ ᱠᱚᱨᱮ ᱫᱚ ᱢᱟᱱᱟ ᱟᱠᱟᱫ᱾ ᱚᱠᱟ ᱠᱚᱨᱮ ᱪᱮᱫ ᱞᱮᱠᱟ ᱠᱚ ᱮᱱᱮᱡᱼᱟ ᱚᱱᱟ ᱫᱚ ᱟᱞᱟᱜᱽ ᱠᱟᱛᱷᱟ᱾ ᱤᱠᱷᱟᱹᱱ ᱟᱵᱚᱣᱟᱜ ᱨᱮᱫᱚ ᱱᱚᱣᱟ ᱠᱚᱫᱚ ᱮᱠᱟᱞᱛᱮ ᱢᱟᱱᱟ ᱜᱮᱭᱟ᱾ ᱢᱮᱱᱠᱷᱟᱱ ᱱᱚᱣᱟ ᱫᱚ ᱱᱟᱦᱟᱜ ᱠᱳᱱᱳᱥᱤ ᱚᱱᱠᱟ ᱱᱚᱰᱮ ᱠᱷᱚᱫᱟ ᱫᱚ ᱵᱟᱭ ᱠᱷᱚᱫᱟᱜᱼᱟ, ᱫᱚ ᱰᱤᱡᱮ ᱵᱟᱭ ᱱᱚᱣᱟ ᱫᱚ ᱰᱤᱡᱮ ᱫᱚ ᱵᱟᱭ ᱠᱷᱚᱫᱟᱜᱼᱟ᱾ ᱟᱫᱚ ᱱᱚᱣᱟ ᱦᱚᱸ ᱟᱨᱦᱚᱸ ᱯᱩᱥᱴᱟᱹᱣ ᱚᱞ ᱠᱟᱱᱟ, ᱟᱵᱚᱣᱟᱜ ᱡᱟᱦᱟᱸ ᱛᱤᱱᱨᱮ ᱵᱟᱯᱞᱟ ᱠᱚᱦᱚᱸ ᱠᱚ ᱥᱮᱱᱚᱜᱼᱟ, ᱰᱤᱡᱮ ᱠᱚ ᱵᱟᱝ ᱠᱟᱛᱮ ᱫᱚ ᱟᱵᱚᱣᱟᱜ ᱛᱩᱢᱫᱟᱹᱜ ᱴᱟᱢᱟᱠ ᱟᱛᱮ ᱜᱮ ᱯᱨᱚᱥᱮᱥᱚᱱ ᱠᱟᱛᱮ ᱠᱚᱫᱚ ᱠᱚ ᱠᱚᱨᱟᱣᱟ᱾ ᱪᱮᱫᱟᱜ ᱥᱮ ᱱᱚᱣᱟ ᱦᱚᱸ ᱚᱱᱟ ᱟᱹᱰᱤ ᱛᱚᱨᱡᱚᱢᱟ ᱠᱟᱛᱮ ᱜᱮ ᱦᱩᱭ ᱟᱠᱟᱱᱟ᱾ ᱱᱤᱛ ᱢᱟ ᱱᱚᱣᱟ ᱰᱤᱡᱮ ᱠᱚ ᱜᱚᱴᱟ ᱜᱮ ᱪᱟᱹᱞᱩᱜ ᱠᱟᱱ ᱜᱮᱭᱟ, ᱚᱱᱟ ᱠᱚᱫᱚ ᱚᱠᱟ ᱨᱮᱠᱚ ᱪᱟᱹᱞᱩᱭᱮᱫᱼᱟ ᱠᱚ, ᱡᱟᱦᱟᱸ ᱠᱚᱨᱮ ᱮᱴᱟᱜ ᱚᱠᱟ ᱞᱮᱠᱟᱱ ᱡᱟᱭᱜᱟ ᱨᱮᱠᱚ ᱪᱟᱹᱞᱩᱭᱮᱫᱼᱟ, ᱚᱱᱟ ᱠᱚᱫᱚ ᱠᱚ ᱪᱟᱹᱞᱩᱭᱮᱫ ᱨᱮᱦᱚᱸ ᱪᱮᱫ ᱦᱚᱸ ᱵᱟᱝᱜᱮ, ᱤᱠᱷᱟᱹᱱ ᱟᱵᱚᱣᱟᱜ ᱠᱚᱨᱮ᱾ ᱟᱨ ᱢᱤᱫ ᱫᱚ ᱦᱩᱭᱩᱜ ᱠᱟᱱᱟ ᱛᱤᱱᱟᱹᱜ ᱜᱟᱱ ᱱᱚᱜᱼᱚ ᱱᱟ ᱦᱚᱸ ᱚᱱᱟ ᱮᱱᱮᱡ ᱥᱮᱨᱮᱧ ᱠᱟᱛᱷᱟ ᱡᱩᱫᱤᱢ ᱨᱟᱠᱟᱵᱮᱜᱼᱟ, ᱛᱤᱱᱟᱹᱜ ᱜᱟᱱ ᱧᱮᱞᱚᱜ ᱠᱟᱱᱟ ᱟᱵᱚᱨᱮᱱ ᱦᱚᱲ ᱠᱚ ᱱᱤᱛᱚᱜ ᱪᱷᱟᱹᱛᱤᱠ ᱠᱚᱣᱟᱜ ᱯᱟᱨᱟᱵᱽ ᱠᱚᱨᱮ ᱦᱚᱸ ᱟᱵᱚᱣᱟᱜ ᱮᱱᱮᱡ ᱥᱮᱨᱮᱧ ᱠᱚ ᱤᱫᱤᱭᱮᱜᱼᱟ᱾ ᱟᱨ ᱱᱚᱣᱟ ᱧᱮᱞᱚᱜ ᱠᱟᱱᱟ ᱥᱩᱨ ᱫᱤᱱ ᱠᱚᱨᱮ ᱱᱚᱜᱼᱚᱭ ᱨᱟᱢ ᱱᱚᱵᱚᱢᱤ ᱠᱚᱨᱮ, ᱚᱠᱟ ᱠᱚᱨᱮ ᱫᱚ ᱟᱨᱦᱚᱸ ᱮᱴᱟᱜ ᱠᱚᱨᱮ ᱡᱟᱦᱟᱱᱟᱜ ᱱᱩᱠᱩ ᱟᱠᱚ ᱤᱭᱟᱹ ᱠᱚᱨᱮ, ᱡᱟᱦᱟᱱᱟᱜ ᱫᱳᱞ ᱯᱩᱨᱱᱤᱢᱟ ᱠᱚᱨᱮ ᱪᱮ ᱫᱩᱨᱜᱟ ᱯᱩᱡᱟ ᱠᱚᱨᱮ ᱦᱚᱸ᱾ ᱱᱤᱛᱚᱜ ᱚᱱᱟ ᱡᱚ ᱮᱱᱮᱡ ᱠᱚ ᱵᱷᱟᱭᱨᱟᱞ ᱮᱱᱟ, ᱚᱱᱟ ᱛᱟᱭᱚᱢ ᱵᱟᱲᱟᱭ ᱟᱨ ᱱᱚᱝᱠᱟ ᱦᱚᱸ ᱪᱟᱨᱪᱟ ᱦᱩᱭᱩᱜ ᱠᱟᱱᱟ, ᱟᱫᱚ ᱢᱟᱱᱮ ᱟᱵᱚᱣᱟᱜ ᱮᱱᱮᱡ ᱨᱮᱫᱚ ᱰᱤᱡᱮ ᱛᱮᱠᱚ ᱮᱱᱮᱡ ᱠᱟᱱᱟ ᱟᱨ ᱪᱷᱟᱹᱛᱤᱠᱟᱜ ᱚᱱᱮ ᱯᱟᱨᱟᱵᱽ ᱯᱩᱱᱟᱹᱭ ᱨᱚᱛᱷᱚ ᱡᱟᱛᱨᱟ ᱠᱚᱨᱮ ᱫᱚ ᱛᱩᱢᱫᱟᱜ ᱴᱟᱢᱟᱠ ᱛᱮᱠᱚ ᱮᱱᱮᱡ ᱠᱟᱱᱟ᱾ ᱪᱮᱫ ᱵᱤᱱ ᱢᱮᱱᱟ? ᱚᱱᱟ ᱡᱟᱦᱟᱸ ᱵᱤᱱ ᱢᱮᱱᱮᱫᱼᱟ, ᱚᱱᱟ ᱦᱚᱸ ᱟᱹᱰᱤ ᱥᱟᱹᱨᱤ ᱠᱟᱛᱷᱟ ᱠᱟᱱᱟ᱾ ᱪᱤᱠᱟᱹᱛᱮ ᱧᱮᱞ ᱟᱠᱟᱱᱟ, ᱚᱱᱟ ᱡᱟᱦᱟᱸ ᱯᱩᱨᱟᱹ ᱱᱚᱣᱟ ᱰᱤᱡᱮ ᱠᱚ ᱮᱱᱮᱡ ᱠᱟᱱᱟ ᱟᱨ ᱨᱟᱛ ᱠᱚᱨᱮ ᱦᱚᱸ ᱛᱩᱢᱫᱟᱹᱜ ᱴᱟᱢᱟᱠ ᱟᱛᱮ ᱠᱚ ᱮᱱᱮᱡ ᱠᱟᱱᱟ, ᱪᱤ ᱫᱩᱨᱜᱟ ᱯᱩᱡᱟ ᱠᱚᱨᱮ ᱦᱚᱸᱠᱚ ᱮᱱᱮᱡ ᱠᱟᱱᱟ᱾ ᱱᱚᱣᱟ ᱫᱚ ᱧᱮᱞ ᱞᱮᱠᱷᱟᱱ ᱫᱚ ᱡᱚᱛᱚ ᱡᱟᱦᱟᱸᱭ ᱱᱟᱦᱟᱜ ᱵᱚᱱ ᱟᱹᱭᱠᱟᱹᱣ ᱫᱟᱲᱮᱭᱟᱜ ᱠᱟᱱ ᱦᱚᱲ, ᱱᱚᱣᱟ ᱫᱚ ᱢᱤᱫᱴᱟᱝ ᱟᱹᱰᱤ ᱢᱟᱨᱟᱝ ᱵᱟᱹᱲᱤᱡ ᱚᱨᱥᱚᱝ ᱜᱮ ᱟᱵᱚ ᱥᱟᱶᱛᱟ ᱨᱮ ᱵᱚᱞᱚᱱ ᱠᱟᱱᱟ᱾ ᱟᱫᱚ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱣᱟ ᱜᱮ ᱢᱮᱱ ᱟᱠᱟᱫᱼᱟᱭ, ᱱᱚᱣᱟ ᱢᱤᱫᱴᱟᱝ ᱢᱟᱹᱡᱷᱤ ᱵᱟᱵᱟ ᱦᱚᱛᱮ ᱛᱮᱢᱟ ᱱᱚᱣᱟ ᱵᱟᱭ ᱟᱴᱠᱟᱣᱟ᱾ ᱚᱱᱟᱛᱮ ᱢᱟᱹᱡᱷᱤ ᱵᱟᱵᱟ ᱥᱟᱶᱛᱮ ᱚᱱᱟ ᱯᱤᱲ ᱨᱮᱱ, ᱟᱨ ᱱᱤᱛᱚᱜ ᱫᱚ ᱪᱮᱫ ᱠᱟᱱᱟ, ᱟᱵᱚ ᱫᱚ ᱫᱷᱚᱨᱚ ᱢᱩᱞᱩᱠ ᱯᱟᱨᱜᱟᱱᱟ ᱢᱮᱱᱟᱜ ᱠᱚᱣᱟ, ᱡᱮᱞᱟ ᱯᱟᱨᱜᱟᱱᱟ ᱢᱮᱱᱟᱜ ᱠᱚᱣᱟ, ᱱᱤᱛᱚᱜ ᱫᱚ ᱱᱟᱦᱟᱜ ᱱᱚᱜᱼᱚᱭ ᱯᱚᱱᱚᱛ ᱨᱮᱱᱟᱜ ᱡᱚᱠᱷᱚᱱ ᱢᱚᱦᱟᱥᱮᱞᱮᱫ ᱦᱮᱡ ᱮᱱᱟ, ᱱᱤᱭᱟᱹ ᱫᱷᱟᱣ ᱦᱚᱸ ᱱᱚᱣᱟ ᱦᱚᱸ ᱟᱨᱦᱚᱸ ᱚᱞ ᱛᱚᱞ ᱮᱱᱟ, ᱡᱮ ᱚᱞ ᱛᱚᱞ ᱥᱩᱢᱩᱝ ᱛᱮᱫᱚ ᱵᱟᱝᱜᱮ, ᱱᱚᱣᱟ ᱡᱟᱦᱟᱸ ᱥᱴᱮᱴ ᱨᱮ ᱚᱞ ᱛᱚᱞᱚᱜ ᱠᱟᱱᱟ, ᱚᱱᱟ ᱟᱨᱦᱚᱸ ᱪᱮᱫ ᱞᱮᱠᱟᱛᱮ ᱵᱩᱴᱟᱹ ᱛᱮ ᱵᱚᱱ ᱥᱮᱴᱮᱨᱟ, ᱟᱨ ᱟᱵᱚᱨᱮᱱ ᱠᱚᱲᱟ ᱠᱩᱲᱤ ᱟᱨ ᱢᱟᱹᱡᱷᱤ ᱵᱟᱵᱟ ᱠᱚ ᱥᱟᱶᱛᱮ ᱥᱟᱱᱟᱢ ᱦᱚᱲ ᱠᱚ ᱱᱚᱣᱟ ᱪᱮᱛᱟᱱ ᱨᱮ ᱪᱮᱫ ᱞᱮᱠᱟ ᱛᱮᱵᱚᱱ ᱪᱮᱸᱜᱷᱟ ᱪᱤᱨᱜᱟᱹᱞᱚᱜᱼᱟ, ᱱᱚᱣᱟ ᱠᱚᱫᱚ ᱟᱵᱚᱣᱟᱜ ᱥᱟᱶᱛᱟ ᱛᱮ ᱵᱟᱹᱲᱤᱡᱟᱜ ᱵᱚᱞᱚᱱ ᱠᱟᱱᱟ ᱢᱮᱱᱛᱮ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱡᱚᱦᱟᱨ ᱜᱮ᱾